ᱡᱚᱦᱟᱨ ᱜᱮ᱾ ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱢᱤᱫ ᱫᱩᱠᱷᱟᱹᱞᱤ ᱠᱟᱛᱷᱟ ᱞᱟᱹᱭ ᱥᱟᱱᱟᱧ ᱠᱟᱱᱟ, ᱟᱹᱰᱤ ᱫᱩᱠ ᱵᱩᱡᱷᱟᱹᱜᱼᱟ᱾ ᱱᱤᱭᱟᱹ ᱦᱟᱹᱞᱤ ᱜᱮ ᱱᱚᱜᱼᱚᱭ ᱨᱟᱭᱨᱚᱝᱯᱩᱨ ᱵᱟᱡᱟᱨ ᱨᱮ ᱥᱟᱞᱠᱷᱟᱱ ᱢᱩᱨᱢᱩ ᱜᱚᱢᱠᱮ ᱛᱟᱹᱠᱤᱱ ᱡᱮᱛᱮ ᱵᱮᱲᱮ ᱠᱤᱱ ᱢᱤᱴᱤᱝ ᱠᱮᱜᱼᱟ, ᱚᱱᱮ ᱩᱱ ᱡᱚᱦᱚᱜ ᱜᱩᱨᱩ ᱜᱚᱢᱠᱮ ᱪᱷᱚᱠᱚ ᱨᱮ ᱢᱤᱫ ᱴᱤᱵᱷᱤ ᱪᱮᱱᱮᱞ ᱨᱮᱠᱤᱱ ᱤᱱᱴᱟᱨᱵᱷᱤᱭᱩ ᱛᱟᱦᱮᱸᱫ᱾ ᱚᱱᱟ ᱤᱱᱴᱟᱨᱵᱷᱤᱭᱩ ᱨᱮ ᱱᱚᱣᱟ ᱜᱮ ᱨᱚᱲ ᱟᱠᱟᱜᱼᱟ, ᱥᱟᱱᱛᱟᱲ ᱥᱟᱶᱛᱟ ᱨᱤᱱ ᱢᱟᱹᱡᱷᱤ, ᱯᱟᱨᱟᱱᱤᱠ, ᱢᱟᱹᱡᱷᱤ, ᱢᱚᱬᱮ ᱦᱚᱲ, ᱯᱟᱨᱜᱟᱱᱟ ᱮᱢᱟᱱ ᱠᱚᱫᱚ ᱠᱚ ᱪᱳᱨᱤ ᱠᱟᱱᱟ ᱠᱚ, ᱰᱟᱠᱟᱭᱮᱛ ᱠᱟᱱᱟ ᱠᱚ, ᱜᱩᱱᱰᱟ ᱠᱟᱱᱟ ᱠᱚ, ᱠᱩᱢᱵᱽᱲᱩ ᱜᱮᱭᱟ ᱠᱚ, ᱡᱩᱢᱲᱤ ᱜᱮᱭᱟ ᱠᱚ, ᱡᱟᱨᱡᱟᱴᱟᱜ ᱜᱮᱭᱟ ᱠᱚ, ᱚᱱᱟ ᱞᱮᱠᱟᱱ ᱠᱟᱛᱷᱟ᱾ ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱱᱚᱝᱠᱟ ᱯᱟᱞᱮ ᱟᱹᱠᱤᱱ ᱢᱟᱹᱡᱷᱤ ᱢᱚᱬᱮ ᱦᱚᱲ ᱵᱮᱵᱚᱥᱛᱷᱟ ᱯᱟᱞᱮ ᱟᱹᱠᱤᱱ ᱵᱟᱹᱠᱤᱱ ᱵᱟᱲᱟᱭᱟ᱾ ᱚᱱᱟᱛᱤᱧ ᱢᱮᱱ ᱜᱚᱫᱟ, ᱢᱟᱹᱡᱷᱤ ᱯᱟᱨᱜᱟᱱᱟ ᱵᱟᱠᱷᱟᱱ ᱢᱟᱹᱡᱷᱤ ᱢᱚᱬᱮ ᱦᱚᱲ ᱪᱮᱛᱟᱱ ᱨᱮ ᱯᱟᱹᱛᱭᱟᱹᱣ ᱵᱟᱹᱱᱩᱜ ᱠᱷᱟᱹᱛᱤᱨ ᱯᱟᱞᱮᱱᱚᱜ ᱟᱹᱠᱤᱱ ᱦᱚᱸ ᱟᱹᱛᱩ ᱫᱤᱥᱚᱢ ᱫᱚᱠᱤᱱ ᱵᱟᱹᱜᱤ ᱜᱤᱰᱤ ᱟᱠᱟᱣᱫᱟ᱾ ᱵᱟᱠᱷᱟᱱ ᱱᱩᱭ ᱢᱟᱹᱡᱷᱤ ᱢᱚᱬᱮ ᱦᱚᱲ ᱪᱮᱛᱟᱱ ᱨᱮ ᱱᱚᱝᱠᱟ ᱫᱚ ᱵᱟᱹᱠᱤᱱ ᱢᱮᱱ ᱠᱮᱭᱟ᱾ ᱵᱚᱭᱦᱟ ᱠᱚ, ᱟᱯᱮ ᱜᱮ ᱠᱩᱞᱤ ᱯᱮ, ᱟᱯᱮ ᱡᱟᱦᱟᱸ ᱟᱹᱛᱩ ᱨᱮ ᱢᱮᱱᱟᱜ ᱟᱠᱟᱫ ᱯᱮᱭᱟ, ᱚᱱᱟ ᱟᱹᱛᱩ ᱨᱤᱱᱤᱡ ᱢᱟᱹᱡᱷᱤ ᱠᱤ ᱰᱟᱠᱟᱭᱮᱛ ᱠᱟᱱᱟᱭ? ᱠᱩᱢᱵᱽᱲᱩ ᱠᱟᱱᱟᱭ? ᱪᱮ ᱩᱱᱤ ᱡᱩᱢᱲᱤ ᱜᱮᱭᱟᱭ? ᱪᱳᱨ ᱠᱟᱱᱟᱭ? ᱴᱮᱨᱟᱨᱤᱥᱴ ᱠᱟᱱᱟᱭ? ᱪᱮ ᱟᱹᱛᱩ ᱨᱤᱱ ᱢᱟᱹᱡᱷᱤ ᱢᱚᱬᱮ ᱦᱚᱲ ᱯᱮ ᱪᱳᱨ ᱰᱟᱠᱟᱭᱮᱛ ᱜᱮᱭᱟ? ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱚᱝᱠᱟ ᱵᱚᱭᱟᱱ ᱮᱢ ᱠᱟᱛᱮ ᱟᱵᱚᱣᱟᱜ ᱥᱟᱱᱛᱟᱲ ᱥᱟᱶᱛᱟ ᱜᱮᱠᱤᱱ ᱚᱯᱚᱵᱷᱨᱚᱝᱥᱚᱭᱮᱫᱼᱟ, ᱪᱷᱤᱛᱤ ᱵᱤᱛᱤᱭᱮᱫᱼᱟ ᱠᱤᱱ᱾ ᱟᱹᱰᱤ ᱫᱩᱠ ᱵᱩᱡᱷᱟᱹᱜᱼᱟ᱾ ᱚᱸᱰᱮ ᱟᱨ ᱢᱤᱫᱴᱟᱝ ᱮᱲᱮ ᱠᱟᱛᱷᱟ ᱚᱸᱰᱮ ᱠᱤᱱ ᱞᱟᱹᱭ ᱛᱚᱨᱟ ᱟᱠᱟᱫᱼᱟ᱾ ᱥᱟᱱᱫᱟᱲᱤᱢᱟ ᱟᱹᱛᱩ ᱨᱤᱱᱤᱡ, ᱛᱤᱨᱤᱝ ᱛᱷᱟᱱᱟ, ᱛᱤᱨᱤᱝ ᱵᱞᱚᱠ, ᱢᱚᱭᱩᱨᱵᱷᱚᱸᱡᱽ ᱰᱤᱥᱴᱨᱤᱠᱴ, ᱵᱟᱵᱚᱱᱜᱷᱟᱴᱤ ᱥᱟᱵ ᱰᱤᱵᱷᱤᱡᱚᱱ, ᱚᱱᱟ ᱥᱟᱱᱫᱟᱲᱤᱢᱟ ᱟᱹᱛᱩ ᱨᱤᱱᱤᱡ ᱥᱟᱝᱠᱷᱟᱨ ᱵᱟᱥᱠᱮ ᱧᱩᱛᱩᱢᱟᱱᱤᱡ ᱦᱚᱲ ᱠᱚ ᱵᱟᱨᱚᱱ ᱟᱠᱟᱫᱮᱭᱟ᱾ ᱟᱡ ᱥᱩᱨ ᱨᱮ ᱩᱱᱤ ᱛᱤᱸᱜᱩ ᱟᱠᱟᱱᱟ, ᱡᱟᱦᱟᱸᱭ ᱟᱡᱟᱜ ᱨᱟᱭᱤᱴ ᱥᱟᱭᱤᱰ ᱨᱮ ᱧᱮᱞᱮ ᱯᱮ᱾ ᱵᱟᱨᱚᱱ ᱫᱚ ᱵᱟᱝᱟ, ᱵᱟᱨᱚᱱ ᱫᱚ ᱮᱲᱮ ᱠᱟᱛᱷᱟ ᱠᱟᱱᱟ, ᱵᱟᱠᱚ ᱵᱟᱨᱚᱱ ᱟᱠᱟᱫᱮᱭᱟ᱾ ᱪᱮᱫ ᱞᱮᱠᱟ ᱠᱚ ᱵᱟᱨᱚᱱ ᱠᱚᱛᱮ, ᱚᱱᱟ ᱟᱡ ᱵᱟᱭ ᱵᱟᱲᱟᱭᱟ᱾ ᱛᱤᱥ ᱟᱡᱟᱜ ᱫᱩᱣᱟᱹᱨ ᱨᱮ ᱢᱟᱹᱡᱷᱤ ᱢᱚᱬᱮ ᱦᱚᱲ ᱱᱤᱢ ᱰᱷᱟᱹᱨᱣᱟᱹᱜ ᱠᱚ ᱵᱤᱫ ᱟᱠᱟᱫᱼᱟ, ᱱᱤᱢ ᱫᱷᱚᱨᱚᱜ ᱥᱤᱥᱴᱮᱢ ᱮ ᱵᱟᱲᱟᱭᱟ? ᱚᱱᱟ ᱦᱚᱸ ᱵᱟᱭ ᱵᱟᱲᱟᱭᱟ᱾ ᱡᱩᱫᱤ ᱱᱤᱢ ᱰᱷᱟᱹᱨᱣᱟᱹᱜ ᱠᱚ ᱵᱤᱫᱟ, ᱚᱱᱟ ᱫᱚ ᱵᱟᱨᱚᱱ ᱵᱚᱱ ᱢᱮᱛᱟᱜᱼᱟ᱾ ᱚᱱᱟ ᱱᱤᱢ ᱰᱷᱟᱹᱨᱣᱟᱹᱜ ᱪᱮᱫ ᱞᱮᱠᱟ ᱨᱮᱠᱚ ᱚᱪᱚᱜᱟ, ᱚᱱᱟ ᱵᱟᱲᱟᱭᱟ? ᱚᱱᱟ ᱦᱚᱸ ᱵᱟᱭ ᱵᱟᱲᱟᱭᱟ᱾ ᱵᱤᱪᱟᱹᱨ ᱵᱮᱵᱚᱥᱛᱷᱟ ᱛᱤᱱᱟᱹᱜ ᱟᱵᱚ ᱥᱟᱱᱛᱟᱲ ᱥᱟᱶᱛᱟ ᱨᱮ, ᱥᱟᱞᱠᱷᱟᱱ ᱢᱩᱨᱢᱩ ᱵᱟᱲᱟᱭᱟ? ᱵᱟᱭ ᱵᱟᱲᱟᱭᱟ᱾ ᱵᱟᱲᱟᱭ ᱠᱷᱟᱱ ᱫᱚᱭ ᱦᱩᱱᱟᱹᱝ, ᱡᱩᱫᱤ ᱩᱱᱤ ᱥᱟᱝᱠᱷᱟᱨ ᱵᱟᱥᱠᱮ ᱠᱚ ᱵᱟᱨᱚᱱ ᱟᱠᱟᱫᱮᱭᱟ, ᱵᱟᱠᱷᱟᱱ ᱵᱟᱨᱚᱱ ᱢᱟ ᱵᱟᱠᱚ ᱵᱟᱨᱚᱱ ᱟᱠᱟᱫᱮᱭᱟ, ᱚᱯᱚᱴ ᱟᱠᱟᱱᱟ ᱠᱚ, ᱫᱷᱚᱨᱟ ᱡᱟᱣ ᱪᱮᱫ ᱨᱮ ᱪᱚᱝ ᱱᱟᱦᱟᱜ ᱱᱮᱭᱟᱣ ᱛᱟᱯᱟᱢ ᱟᱠᱟᱱᱟ ᱠᱚ, ᱪᱟᱞᱟᱣ ᱠᱟᱛᱮ ᱢᱟᱹᱡᱷᱤ ᱥᱟᱞᱟᱜ ᱮ ᱜᱟᱯᱟᱞ ᱢᱟᱨᱟᱣᱟ᱾ ᱢᱟᱹᱡᱷᱤ ᱵᱟᱵᱟ, ᱪᱮᱫ ᱯᱮ ᱪᱮᱠᱟᱭᱮᱱᱟ, ᱪᱮᱫ ᱯᱮ ᱚᱥᱩᱵᱤᱫᱷᱟᱭᱮᱱᱟ, ᱱᱚᱣᱟ ᱡᱤᱱᱤᱥ ᱫᱟ ᱵᱚᱱ ᱜᱟᱯᱟᱞ ᱢᱟᱨᱟᱣ ᱠᱟᱜᱼᱟ, ᱵᱟᱠᱷᱟᱱ ᱜᱟᱞᱢᱟᱨᱟᱣ ᱯᱮ ᱯᱩᱲᱥᱤ ᱢᱟᱹᱡᱷᱤ ᱟᱱᱛᱮ, ᱵᱟᱠᱷᱟᱱ ᱯᱟᱨᱜᱟᱱᱟ ᱟᱱᱛᱮ, ᱵᱟᱠᱷᱟᱱ ᱨᱟᱡᱽ ᱟᱥᱮᱠᱟ ᱟᱱᱛᱮ, ᱵᱟᱠᱷᱟᱱ ᱟᱡ ᱨᱮᱱ ᱡᱩᱫᱤ ᱪᱤᱞᱤ ᱵᱤᱪᱟᱹᱨᱤᱭᱟᱹ ᱠᱚ ᱛᱟᱦᱮᱸ ᱞᱮᱱᱠᱷᱟᱱ ᱩᱱᱠᱩ ᱠᱚ ᱟᱱᱛᱮ, ᱮᱱᱛᱮ ᱨᱮᱦᱚᱸ ᱫᱚ ᱪᱷᱤᱸᱰᱟᱹᱣ ᱠᱟᱜ ᱫᱚᱨᱠᱟᱨ᱾ ᱢᱤᱫ ᱫᱤᱱ ᱠᱟᱛᱮ ᱚᱱᱟ ᱵᱟᱭ ᱨᱤᱠᱟᱹ ᱟᱠᱟᱫᱼᱟ ᱡᱮ ᱚᱱᱟ ᱪᱮᱫ ᱜᱷᱚᱴᱚᱱᱟ ᱜᱷᱚᱴᱟᱣ ᱟᱠᱟᱱᱟ, ᱚᱱᱟ ᱦᱚᱸ ᱵᱟᱭ ᱨᱤᱠᱟᱹ ᱟᱠᱟᱫᱼᱟ᱾ ᱚᱸᱰᱮ ᱠᱷᱚᱱ ᱵᱟᱲᱟᱭᱚᱜ ᱠᱟᱱᱟ, ᱥᱟᱞᱠᱷᱟᱱ ᱢᱩᱨᱢᱩ ᱜᱚᱢᱠᱮ ᱛᱤᱠᱤᱱ ᱫᱚ ᱱᱮᱭᱟᱣ ᱚᱪᱚ, ᱛᱟᱯᱟᱢ ᱚᱪᱚ, ᱟᱵᱚ ᱥᱟᱶᱛᱟ ᱛᱟᱞᱟᱨᱮ ᱵᱷᱮᱯᱮᱫ ᱥᱨᱤᱥᱴᱤ ᱚᱪᱚ ᱠᱟᱛᱮ ᱟᱹᱛᱩ ᱠᱤᱱ ᱢᱚᱬᱮ ᱴᱷᱮᱱ ᱠᱤᱱ ᱦᱟᱹᱴᱤᱧᱟ, ᱛᱩᱨᱩᱭ ᱴᱷᱮᱱ ᱠᱤᱱ ᱦᱟᱹᱴᱤᱧᱟ, ᱵᱟᱥ ᱚᱱᱟ᱾ ᱟᱡ ᱜᱮ ᱚᱱᱟ ᱥᱤᱥᱴᱮᱢ ᱮ ᱵᱮᱱᱟᱣᱮᱫᱼᱟ᱾ ᱛᱟᱭᱚᱢ ᱫᱚ ᱟᱡ ᱜᱮ ᱢᱮᱛᱟᱣ ᱠᱟᱱᱟ, ᱱᱩᱠᱩ ᱫᱚᱠᱚ ᱡᱩᱢᱲᱤᱭᱟ ᱠᱚ, ᱡᱟᱞᱡᱟᱴᱟᱜ ᱜᱮᱭᱟ ᱠᱚ, ᱮᱢᱟᱱ ᱜᱮᱭᱟ ᱠᱚ, ᱵᱤᱪᱟᱹᱨᱮᱫ ᱠᱚ, ᱟᱪᱟᱨᱮᱫ ᱠᱚ, ᱮᱢᱟᱱ ᱠᱤᱪᱷᱩ ᱜᱮᱭᱟ ᱠᱚ᱾ ᱡᱟᱦᱟᱸ ᱞᱮᱠᱟ ᱥᱟᱝᱠᱷᱟᱨ ᱵᱟᱥᱠᱮ ᱜᱚᱢᱠᱮ ᱛᱮᱠᱚ ᱨᱮᱱ ᱠᱩᱲᱤ ᱭᱟᱱᱛᱮ ᱢᱤᱫᱴᱟᱝ ᱠᱩᱲᱤ ᱜᱤᱫᱽᱨᱟᱹ ᱠᱚ ᱫᱟᱞ ᱠᱮᱫᱮᱭᱟ ᱠᱚ, ᱮᱱᱠᱷᱟᱱ ᱚᱱᱟ ᱨᱮᱭᱟᱜ ᱠᱚ ᱵᱤᱪᱟᱹᱨᱮᱫᱼᱟ᱾ ᱢᱮᱱᱠᱷᱟᱱ ᱥᱟᱝᱠᱷᱟᱨ ᱵᱟᱥᱠᱮ ᱵᱟᱭ ᱦᱮᱡ, ᱰᱟᱭᱨᱮᱠᱴ ᱜᱮ ᱟᱡ ᱜᱮ ᱩᱞᱴᱟᱹ ᱟᱨᱦᱚᱸᱭ ᱠᱮᱥ ᱠᱮᱜᱼᱟ᱾ ᱛᱟᱭᱚᱢ ᱱᱩᱠᱩ ᱢᱟ ᱵᱚᱛᱚᱨ ᱡᱟᱞᱟ ᱛᱮᱠᱚ ᱢᱮᱱᱟ, "ᱴᱷᱤᱠ ᱜᱮᱭᱟ, ᱟᱢ ᱫᱚ ᱱᱚᱝᱠᱟ ᱱᱚᱝᱠᱟ ᱦᱚᱪᱚᱭ, ᱫᱟᱞᱮᱫ ᱞᱮᱭᱟᱢ, ᱟᱨᱦᱚᱸᱢ ᱠᱮᱥ ᱟᱞᱮ ᱠᱟᱱᱟ, ᱵᱚᱛᱚᱨ ᱛᱮ ᱟᱢ ᱥᱟᱞᱟᱜ ᱫᱚ ᱵᱟᱞᱮ ᱨᱚᱲᱟ᱾" ᱵᱟᱥ, ᱤᱱᱟᱹᱜ ᱜᱮ ᱦᱩᱭ ᱟᱠᱟᱱᱟ᱾ ᱚᱠᱟ ᱨᱮᱠᱚ ᱵᱟᱨᱚᱱ ᱟᱠᱟᱫᱮᱭᱟ? ᱫᱮᱠᱷᱟᱣ ᱢᱟᱭ ᱥᱮ ᱥᱟᱞᱠᱷᱟᱱ ᱢᱩᱨᱢᱩ ᱚᱠᱟ ᱨᱮᱠᱚ ᱵᱟᱨᱚᱱ ᱟᱠᱟᱫᱮᱭᱟ ᱢᱮᱱᱛᱮ᱾ ᱫᱮᱠᱷᱟᱣ ᱢᱟᱭ᱾ ᱥᱚᱠᱛᱚ ᱮᱲᱮ ᱠᱟᱛᱷᱟ, ᱦᱩᱰᱤᱧ ᱦᱩᱰᱤᱧ ᱠᱟᱛᱷᱟ ᱥᱟᱶᱛᱟ ᱨᱮ ᱥᱚᱠᱛᱚᱭ ᱞᱟᱹᱴᱩᱭᱮᱫᱼᱟ᱾ ᱟᱹᱛᱩ ᱨᱮᱠᱚ ᱱᱮᱭᱟᱣ ᱢᱟᱠᱚ, ᱛᱟᱯᱟᱢ ᱢᱟᱠᱚ, ᱪᱷᱤᱱ ᱵᱤᱱᱚᱜ ᱟᱠᱚ, ᱵᱟᱥ ᱚᱱᱟᱜᱮ᱾ ᱵᱟᱨᱚᱱ ᱵᱮᱵᱚᱥᱛᱷᱟᱭ ᱵᱟᱲᱟᱭ ᱛᱮ? ᱵᱟᱭ ᱵᱟᱲᱟᱭᱟ᱾ ᱢᱤᱫ ᱞᱮᱛᱟᱲ ᱟᱡ ᱫᱚ ᱱᱚᱣᱟ ᱜᱮ ᱢᱮᱱᱟᱭ, ᱟᱨᱴᱤᱠᱟᱞ ᱨᱮ ᱱᱚᱣᱟ ᱚᱞ ᱟᱠᱟᱱᱟ, ᱥᱚᱝᱵᱤᱫᱷᱟᱱ ᱨᱮ ᱱᱚᱣᱟ ᱚᱞ ᱟᱠᱟᱱᱟ᱾ ᱮᱛᱮ ᱜᱚᱢᱠᱮ, ᱥᱚᱝᱵᱤᱫᱷᱟᱱ ᱨᱮᱫᱚ ᱵᱟᱭ ᱚᱞ ᱟᱠᱟᱱᱟ ᱟᱵᱚ ᱥᱟᱶᱛᱟ ᱨᱮᱱᱟᱜ ᱵᱟᱦᱟ ᱥᱮᱨᱮᱧ, ᱩᱢᱩᱜ ᱦᱤᱞᱳᱜᱟᱜ ᱵᱟᱦᱟ ᱥᱮᱨᱮᱧ ᱚᱠᱟ ᱞᱮᱠᱟ, ᱥᱚᱝᱵᱤᱫᱷᱟᱱ ᱨᱮ ᱚᱠᱟ ᱟᱨᱴᱤᱠᱟᱞ ᱨᱮ ᱚᱞ ᱟᱠᱟᱱᱟ? ᱵᱚᱸᱜᱟ ᱵᱩᱨᱩ ᱦᱤᱞᱳᱜᱟᱜ ᱵᱟᱦᱟ ᱥᱮᱨᱮᱧ ᱚᱠᱟ ᱟᱨᱴᱤᱠᱟᱞ ᱨᱮ ᱚᱞ ᱟᱠᱟᱱᱟ ᱥᱚᱝᱵᱤᱫᱷᱟᱱ ᱨᱮ? ᱚᱠᱟ ᱟᱨᱴᱤᱠᱟᱞ ᱨᱮ ᱚᱞ ᱟᱠᱟᱱᱟ? ᱜᱚᱡ ᱜᱩᱨ ᱨᱮᱱᱟᱜ ᱱᱮᱢ ᱱᱤᱛᱤ ᱚᱠᱟ ᱟᱨᱴᱤᱠᱟᱞ ᱨᱮ ᱚᱞ ᱟᱠᱟᱱᱟ? ᱥᱚᱦᱨᱟᱭ ᱯᱚᱨᱚᱵᱽ ᱨᱮᱱᱟᱜ ᱱᱮᱢ ᱱᱤᱛᱤ ᱚᱠᱟ ᱟᱨᱴᱤᱠᱟᱞ ᱨᱮ ᱚᱞ ᱟᱠᱟᱱᱟ? ᱡᱟᱦᱟᱱᱟᱜ ᱜᱮ ᱡᱚᱛᱚᱣᱟᱜ ᱜᱮ ᱥᱚᱝᱵᱤᱫᱷᱟᱱ, ᱡᱚᱛᱚᱣᱟᱜ ᱜᱮ ᱥᱚᱝᱵᱤᱫᱷᱟᱱ᱾ ᱚᱞ ᱯᱟᱲᱦᱟᱣ ᱟᱠᱟᱱᱟ ᱵᱤᱱ, LLB ᱟᱠᱟᱫ ᱵᱤᱱ, ᱟᱹᱵᱤᱱ ᱵᱤᱱ ᱞᱟᱹᱭᱩᱜ ᱠᱟᱱᱟ, ᱚᱱᱟ ᱫᱚ LLB ᱨᱮᱫᱚ ᱟᱹᱜᱤᱭᱟ ᱟᱢᱟᱜ ᱱᱚᱣᱟ ᱪᱷᱩᱛ, ᱪᱷᱟᱹᱴᱭᱟᱹᱨ, ᱜᱩᱡᱩᱜ, ᱵᱩᱨᱩᱜ ᱨᱮᱭᱟᱜ ᱱᱤᱭᱚᱢ ᱱᱤᱛᱤ ᱫᱚ ᱚᱸᱰᱮ ᱫᱚ ᱵᱟᱹᱱᱩᱜ ᱟᱹᱱᱤᱡ᱾ ᱱᱚᱰᱮ ᱫᱚ ᱚᱱᱟ ᱥᱟᱶᱛᱟ ᱛᱟᱞᱟᱨᱮ ᱢᱮᱱᱟᱢᱟ, ᱡᱟᱦᱟᱸ ᱥᱟᱶᱛᱟ ᱨᱮ ᱢᱟᱹᱡᱷᱤ ᱯᱟᱨᱟᱱᱤᱠ, ᱢᱟᱹᱡᱷᱤ ᱢᱚᱬᱮ ᱦᱚᱲ ᱯᱟᱨᱜᱟᱱᱟ ᱵᱮᱵᱚᱥᱛᱷᱟ ᱢᱮᱱᱟᱜᱼᱟ, ᱥᱟᱥᱚᱱ ᱵᱮᱵᱚᱥᱛᱷᱟ ᱢᱮᱱᱟᱜᱼᱟ᱾ ᱢᱟᱹᱡᱷᱤ ᱢᱚᱬᱮ ᱦᱚᱲ ᱟᱱᱛᱮ ᱵᱟᱭ ᱯᱩᱨᱟᱹᱣ ᱞᱮᱱᱟ, ᱪᱚᱞᱚ ᱯᱩᱲᱥᱤ ᱢᱟᱹᱡᱷᱤ ᱴᱷᱮᱱ, ᱩᱱᱠᱩ ᱛᱩᱞᱩᱡ ᱵᱚ ᱜᱟᱞᱢᱟᱨᱟᱣᱟ᱾ ᱯᱩᱲᱥᱤ ᱢᱟᱹᱡᱷᱤ ᱵᱟᱠᱚ ᱪᱷᱤᱸᱰᱟᱹᱣ ᱫᱟᱲᱮᱭᱟᱫᱟ, ᱯᱤᱲ ᱯᱟᱨᱜᱟᱱᱟ ᱢᱮᱱᱟᱜ ᱟᱠᱟᱫᱮᱭᱟ᱾ ᱯᱤᱲ ᱯᱟᱨᱜᱟᱱᱟ ᱵᱟᱭ ᱪᱷᱤᱸᱰᱟᱹᱣ ᱫᱟᱲᱮᱭᱟᱫᱟ, ᱜᱷᱟᱴ ᱯᱟᱨᱜᱟᱱᱟ ᱢᱮᱱᱟᱜ ᱟᱠᱟᱫᱮᱭᱟ, ᱵᱨᱟᱧᱪ ᱟᱥᱮᱠᱟ ᱢᱮᱱᱟᱜᱼᱟ, ᱦᱮᱰ ᱚᱯᱷᱤᱥ ᱢᱮᱱᱟᱜᱼᱟ ᱟᱥᱮᱠᱟ, ᱵᱟᱠᱷᱟᱱ ᱞᱚ ᱵᱤᱨ ᱫᱚᱨᱵᱟᱨ ᱢᱮᱱᱟᱜᱼᱟ, ᱟᱹᱰᱤᱜᱟᱱ ᱥᱤᱥᱴᱮᱢ ᱢᱮᱱᱟᱜᱼᱟ᱾ ᱚᱱᱟ ᱢᱟ ᱡᱤᱞᱤᱧ ᱠᱟᱛᱷᱟ, ᱢᱤᱫ ᱫᱷᱟᱣ ᱜᱟᱱ ᱦᱚᱸ ᱜᱷᱚᱴᱚᱱᱟ ᱵᱚᱞᱤ ᱤᱫᱤ ᱠᱟᱛᱮ ᱵᱟᱭ ᱛᱚᱞᱟᱥ ᱵᱤᱰᱟᱹᱣ ᱟᱠᱟᱫᱼᱟ, ᱵᱟᱭ ᱵᱟᱲᱟᱭᱟ ᱡᱮ ᱢᱤᱫ ᱫᱷᱟᱣ ᱜᱟᱱ ᱦᱚᱸ ᱟᱹᱛᱩ ᱢᱟᱹᱡᱷᱤ ᱵᱟᱭ ᱨᱤᱠᱩᱭᱮᱥᱴ ᱟᱠᱟᱫ ᱠᱚᱣᱟ, ᱵᱟᱭ ᱜᱟᱯᱟᱞᱢᱟᱨᱟᱣ ᱟᱠᱟᱫ ᱠᱚᱣᱟ᱾ ᱟᱸᱡᱚᱢ ᱧᱟᱢ ᱠᱮᱜᱼᱟᱭ, ᱦᱚᱸ, ᱠᱮᱥ ᱠᱮᱜᱼᱟᱹᱧ᱾ ᱠᱮᱥ ᱛᱮ ᱵᱚᱛᱚᱨ ᱦᱚᱪᱚ ᱨᱮᱱᱟᱜ ᱮ ᱨᱤᱠᱟᱹᱭᱮᱫᱼᱟ, ᱠᱮᱥ ᱛᱮ ᱵᱚᱛᱚᱨ ᱦᱚᱪᱚᱭᱮᱫ ᱠᱚᱣᱟᱭ᱾ ᱩᱱᱠᱩ ᱛᱷᱟᱱᱟ ᱯᱩᱞᱤᱥ ᱫᱚ ᱩᱱᱟᱹᱜ ᱫᱚ ᱵᱟᱠᱚ ᱠᱚᱠᱞᱚᱜᱼᱟ, ᱟᱵᱚᱣᱟᱜ ᱥᱟᱱᱛᱟᱲ ᱥᱟᱶᱛᱟ ᱵᱮᱵᱚᱥᱛᱷᱟ ᱥᱳᱥᱟᱭᱴᱤ ᱨᱮᱱᱟᱜ ᱨᱤᱠᱥ ᱫᱚ ᱵᱟᱠᱚ ᱤᱫᱤᱭᱟ᱾ ᱛᱤᱱᱟᱹᱜ ᱮᱢ ᱠᱮᱥ ᱦᱚᱪᱚ ᱵᱚᱱᱟ, ᱠᱮᱥ ᱦᱚᱪᱚ ᱵᱚᱱ ᱢᱮ, ᱟᱢ ᱛᱮᱜᱮᱢ ᱴᱷᱤᱠᱟᱹᱜ ᱠᱟᱱᱟ ᱜᱚᱢᱠᱮ ᱥᱟᱶᱛᱟ ᱵᱟᱹᱭᱨᱤ ᱫᱚ᱾ ᱥᱟᱱᱛᱟᱲ ᱥᱟᱶᱛᱟ ᱩᱱᱟᱹᱜ ᱡᱳᱨᱮ ᱛᱷᱩ ᱠᱷᱟᱨᱟᱜᱟᱜ ᱠᱟᱱ ᱫᱚ ᱥᱟᱞᱠᱷᱟᱱ ᱢᱩᱨᱢᱩ ᱜᱚᱢᱠᱮ, ᱚᱱᱟ ᱟᱹᱰᱤ ᱫᱩᱠ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱥᱟᱱᱛᱟᱲ ᱥᱟᱶᱛᱟ ᱱᱚᱝᱠᱟᱭ ᱪᱷᱤᱛᱤ ᱵᱤᱛᱤᱭᱟ, ᱟᱡ ᱜᱮ ᱨᱟᱹᱯᱩᱫᱟᱭ, ᱱᱮᱭᱟ ᱛᱟᱯᱟᱢ ᱦᱚᱪᱚ ᱠᱚᱣᱟᱭ, ᱛᱟᱭᱚᱢ ᱫᱚ ᱢᱮᱱᱟ ᱥᱟᱱᱛᱟᱲ ᱥᱟᱶᱛᱟ ᱫᱚ ᱱᱚᱝᱠᱟᱱ ᱜᱮᱭᱟ, ᱟᱡᱟᱜ ᱤᱭᱩᱱᱤᱯᱷᱟᱭ ᱜᱟᱭᱤᱰ ᱜᱮ ᱞᱟᱜᱟᱣᱟᱭ᱾ ᱥᱮᱢ ᱥᱮᱢ RSS ᱥᱟᱞᱟᱜ ᱥᱮᱢ᱾ ᱥᱚᱝᱵᱤᱫᱷᱟᱱ ᱠᱚ ᱟᱹᱲᱤᱥᱟᱜᱼᱟ, ᱥᱚᱝᱵᱤᱫᱷᱟᱱ ᱠᱚ ᱟᱛᱟᱨᱟ, ᱟᱠᱚᱣᱟᱜ ᱢᱚᱱᱩᱥᱢᱨᱤᱛᱤ ᱠᱚ ᱞᱟᱜᱟᱣᱟ᱾ ᱥᱚᱝᱵᱤᱫᱷᱟᱱ ᱠᱚ ᱟᱛᱟᱨ ᱞᱮᱜᱼᱟ, ᱢᱤᱫ ᱫᱷᱟᱣ ᱠᱟᱛᱮ ᱪᱮᱫ ᱮ ᱨᱚᱲ ᱞᱮᱜᱼᱟ? ᱡᱟᱦᱟᱸ ᱥᱚᱝᱵᱤᱫᱷᱟᱱ ᱠᱟᱛᱷᱟ ᱛᱮᱦᱮᱧ ᱮ ᱢᱮᱱᱮᱫ ᱫᱚ ᱥᱟᱞᱠᱷᱟᱱ ᱢᱩᱨᱢᱩ, ᱚᱱᱟ ᱥᱚᱝᱵᱤᱫᱷᱟᱱ ᱠᱚ ᱟᱛᱟᱨ ᱞᱮᱜᱼᱟ RSS, ᱢᱤᱫ ᱫᱷᱟᱣ ᱠᱟᱛᱮ ᱪᱮᱫ ᱮ ᱢᱮᱱ ᱞᱮᱜᱼᱟ? ᱵᱟᱭ ᱢᱮᱱ ᱞᱮᱜᱼᱟ᱾ ᱠᱷᱟᱹᱞᱤ ᱱᱚᱣᱟ ᱜᱮ ᱢᱮᱱᱮᱫ, ᱨᱩᱢᱩᱜ ᱵᱩᱞᱩᱜ ᱰᱟᱸᱰᱚᱢ ᱵᱚᱱ ᱪᱟᱵᱟᱭᱟ ᱥᱟᱶᱛᱟ ᱠᱷᱚᱱᱟᱜ᱾ ᱵᱩᱞ, ᱚᱠᱚᱭ ᱵᱩᱞ ᱟᱠᱟᱱᱟ? ᱟᱞᱮ ᱫᱚ ᱵᱟᱝᱟ᱾ ᱚᱠᱚᱭ ᱥᱟᱶᱛᱟ ᱦᱚᱸ ᱚᱠᱚᱭ ᱦᱚᱸ ᱵᱟᱠᱚ ᱵᱩᱞᱩᱜ ᱠᱟᱱᱟ, ᱚᱠᱚᱭ ᱢᱟᱹᱡᱷᱤ ᱢᱚᱬᱮ ᱦᱚᱲ ᱵᱟᱝᱟ, ᱟᱢ ᱞᱮᱠᱟ ᱫᱚ᱾ ᱥᱟᱞᱠᱷᱟᱱ ᱢᱩᱨᱢᱩ ᱞᱮᱠᱟ ᱫᱚ ᱚᱠᱚᱭ ᱵᱟᱠᱚ ᱵᱩᱞ ᱟᱠᱟᱱᱟ᱾ ᱪᱮᱫ ᱞᱮᱠᱟᱭ ᱵᱩᱞ ᱟᱠᱟᱱᱟ ᱥᱟᱞᱠᱷᱟᱱ ᱢᱩᱨᱢᱩ? ᱨᱟᱡᱽᱱᱤᱛᱤ ᱛᱮ ᱵᱩᱞ ᱟᱠᱟᱱᱟᱭ᱾ ᱡᱮ ᱥᱟᱶᱛᱟ ᱦᱚᱸ ᱵᱟᱭ ᱴᱷᱤᱠᱟᱹᱭᱮᱫᱼᱟ, ᱟᱹᱨᱤᱪᱟᱹᱞᱤ ᱦᱚᱸ ᱵᱟᱭ ᱴᱷᱤᱠᱟᱹᱭᱮᱫᱼᱟ, ᱡᱚᱛᱚᱭ ᱥᱟᱬᱜᱚᱢ ᱤᱫᱤᱭᱮᱫᱼᱟ᱾ ᱩᱱᱟᱹᱜ ᱵᱩᱞ ᱫᱚ ᱵᱮᱥᱟ ᱪᱮ? ᱥᱟᱶᱛᱟ ᱛᱟᱞᱟᱨᱮ ᱛᱤᱸᱜᱩ ᱦᱚᱸ ᱵᱟᱭ ᱴᱟᱨᱦᱟᱜ ᱠᱟᱱᱟ, ᱟᱹᱛᱩ ᱨᱮ ᱵᱟᱭ ᱛᱤᱸᱜᱩ ᱴᱟᱨᱦᱟᱣ ᱫᱟᱲᱮᱭᱟᱜ ᱛᱮ ᱪᱟᱞᱟᱣ ᱮᱱᱟᱭ ᱡᱷᱟᱲᱠᱷᱚᱸᱰ ᱛᱮ᱾ ᱡᱷᱟᱲᱠᱷᱚᱸᱰ ᱨᱮᱦᱚᱸ ᱵᱟᱭ ᱛᱤᱸᱜᱩ ᱴᱟᱨᱦᱟᱣ ᱫᱟᱲᱮᱭᱟᱜ ᱠᱟᱱᱟ, ᱱᱤᱛᱚᱜ ᱪᱟᱞᱟᱜ ᱠᱟᱱᱟ ᱟᱨᱦᱚᱸ ᱵᱮᱝᱜᱚᱞ ᱥᱮᱫ ᱪᱮ ᱟᱥᱟᱢ ᱥᱮᱫ, ᱚᱠᱟ ᱥᱮᱫ ᱪᱟᱞᱟᱜ ᱠᱟᱱᱟ, ᱩᱱᱟᱹᱜ ᱡᱳᱨᱮ ᱱᱤᱥᱟᱹ ᱟᱠᱟᱱᱟ᱾ ᱢᱟᱹᱱ ᱢᱟᱹᱪᱤ ᱦᱟᱢᱮᱴ ᱞᱟᱹᱜᱤᱫ ᱤᱧ ᱪᱮᱭᱟᱨ ᱨᱤᱧ ᱫᱩᱲᱩᱵᱼᱟ, ᱢᱩᱠᱷᱭᱚᱢᱚᱱᱛᱨᱤ ᱪᱮᱭᱟᱨ ᱨᱤᱧ ᱫᱩᱲᱩᱵᱼᱟ᱾ ᱥᱟᱶᱛᱟ ᱞᱚᱭᱮᱱ, ᱴᱷᱩᱭᱮᱱ, ᱜᱚᱡ ᱮᱱ, ᱟᱫ ᱮᱱ, ᱤᱧ ᱪᱮᱭᱟᱨ ᱨᱤᱧ ᱫᱩᱲᱩᱵᱼᱟ᱾ ᱱᱚᱝᱠᱟ ᱩᱭᱦᱟᱹᱨ ᱛᱮᱫᱚ ᱵᱟᱝ ᱜᱟᱱᱚᱜᱼᱟ᱾ ᱥᱟᱱᱛᱟᱲ ᱥᱟᱶᱛᱟ ᱛᱟᱞᱟ ᱨᱮᱫᱚ ᱢᱟᱹᱡᱷᱤ ᱯᱟᱨᱟᱱᱤᱠ, ᱢᱟᱹᱡᱷᱤ ᱢᱚᱬᱮ ᱦᱚᱸ ᱢᱮᱱᱟᱜ ᱟᱠᱟᱫ ᱠᱚᱣᱟ, ᱩᱱᱠᱩ ᱠᱚ ᱵᱤᱪᱟᱹᱨ ᱟᱪᱟᱨᱟ᱾ ᱩᱱᱟᱹᱜ ᱥᱚᱠᱛᱮ ᱮᱲᱮᱭᱮᱫ ᱠᱚᱣᱟ ᱫᱤᱥᱚᱢ ᱦᱚᱲ ᱡᱮ ᱥᱟᱝᱠᱷᱟ ᱵᱟᱥᱠᱮ ᱠᱚ ᱵᱟᱨᱚᱱ ᱟᱠᱟᱫᱮᱭᱟ᱾ ᱵᱟᱨᱚᱱ ᱪᱮᱫ ᱠᱟᱱᱟ ᱚᱱᱟ ᱦᱚᱸ ᱵᱟᱭ ᱵᱟᱲᱟᱭᱟ᱾ ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱛᱚ ᱱᱚᱜᱼᱚ ᱱᱚᱣᱟ ᱠᱚ ᱥᱤᱥᱴᱮᱢ ᱥᱟᱞᱠᱷᱟᱱ ᱢᱩᱨᱢᱩ ᱜᱚᱢᱠᱮ ᱛᱟᱹᱠᱤᱱ ᱵᱟᱹᱲᱤᱡ ᱠᱤᱱ ᱠᱟᱹᱢᱤ ᱠᱟᱱᱟ᱾ ᱱᱚᱝᱠᱟ ᱯᱚᱨᱚᱠᱚᱜ ᱠᱟᱱ ᱫᱚ ᱢᱤᱫᱴᱟᱝ ᱥᱤᱢ ᱮᱢ ᱵᱚᱸᱜᱟ ᱠᱮᱫᱮ ᱠᱷᱟᱱ ᱡᱟᱦᱟᱸ ᱞᱮᱠᱟ ᱡᱤᱵᱚᱱ ᱪᱟᱞᱟᱜ ᱪᱚ ᱡᱟᱦᱟᱸ ᱥᱮᱫ ᱜᱮ ᱯᱷᱟᱸᱫᱟᱭᱟ, ᱵᱚᱸᱜᱟ ᱥᱮᱫ ᱦᱚᱸᱭ ᱯᱷᱟᱸᱫᱟᱭᱟ, ᱱᱟᱭᱠᱮ ᱥᱮᱫ ᱦᱚᱸᱭ ᱯᱷᱟᱸᱫᱟᱭᱟ, ᱪᱮᱛᱟᱱ ᱥᱮᱫ ᱦᱚᱸᱭ ᱯᱷᱟᱸᱫᱟᱭᱟ, ᱞᱟᱛᱟᱨ ᱥᱮᱫ ᱦᱚᱸᱭ ᱯᱷᱟᱸᱫᱟᱭᱟ, ᱯᱩᱨᱩᱵ ᱯᱚᱪᱷᱤᱢ ᱩᱛᱛᱚᱨ ᱫᱚᱠᱷᱤᱱ ᱜᱚᱴᱟ ᱯᱟᱲᱟᱭ ᱯᱷᱟᱸᱫᱟᱭᱟ᱾ ᱡᱟᱥᱴ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱤᱛᱚᱜ ᱚᱱᱠᱟ, ᱵᱟᱝ ᱫᱚ ᱟᱹᱠᱤᱱᱟᱜ ᱨᱟᱡᱽᱱᱤᱛᱤ ᱥᱤᱥᱴᱮᱢ ᱜᱩᱡᱩᱜ ᱞᱟᱹᱜᱤᱫ, ᱵᱟᱝ ᱫᱚ ᱟᱹᱠᱤᱱᱟᱜ ᱨᱟᱡᱽᱱᱤᱛᱤ ᱥᱤᱥᱴᱮᱢ ᱨᱮᱱᱟᱜ ᱡᱤᱵᱚᱱ ᱚᱰᱚᱠᱚᱜ ᱞᱟᱹᱜᱤᱫ, ᱚᱱᱟ ᱢᱮᱱᱛᱮ ᱡᱟᱦᱟᱸ ᱥᱮᱫ ᱠᱤᱱ ᱯᱷᱟᱸᱫᱟᱭᱮᱫᱼᱟ, ᱫᱷᱚᱨᱚᱢ ᱥᱮᱫ ᱠᱤᱱ ᱯᱷᱟᱸᱫᱟᱭᱮᱫᱼᱟ, ᱥᱟᱶᱛᱟ ᱥᱮᱫ ᱠᱤᱱ ᱯᱷᱟᱸᱫᱟᱭᱮᱫᱼᱟ, ᱞᱟᱠᱪᱟᱨ ᱥᱮᱫ ᱠᱤᱱ ᱯᱷᱟᱸᱫᱟᱭᱮᱫᱼᱟ, ᱱᱤᱭᱚᱢ ᱱᱤᱛᱤ ᱥᱮᱫ ᱠᱤᱱ ᱯᱷᱟᱸᱫᱟᱭᱮᱫᱼᱟ, ᱜᱚᱴᱟ ᱯᱟᱲᱟ ᱠᱤᱱ ᱯᱷᱟᱸᱫᱟᱭᱮᱫᱼᱟ᱾ ᱛᱤᱱ ᱨᱮ ᱪᱮᱫ ᱠᱤᱱ ᱨᱚᱲᱮᱫᱼᱟ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱵᱩᱞ ᱫᱚ ᱵᱮᱥᱟ ᱪᱮ ᱩᱱᱟᱹᱜ ᱵᱩᱞ ᱫᱚ, ᱩᱱᱟᱹᱜ ᱥᱚᱠᱛᱚᱭ ᱵᱩᱞ ᱟᱠᱟᱱᱟ᱾ ᱪᱮᱫ ᱮ ᱨᱚᱲ ᱠᱟᱱᱟ ᱵᱟᱭ ᱴᱷᱤᱠᱟᱹ ᱡᱚᱝ ᱠᱟᱱᱟ, ᱚᱠᱟᱨᱮ ᱛᱤᱸᱜᱩ ᱠᱟᱱᱟ ᱵᱟᱭ ᱴᱷᱤᱠᱟᱹ ᱡᱚᱝ ᱠᱟᱱᱟ᱾ ᱩᱱᱟᱹᱜ ᱥᱚᱠᱛᱚᱢ ᱵᱩᱞ ᱟᱠᱟᱱᱟ, ᱟᱢᱟᱜ ᱵᱩᱞ ᱢᱟᱲᱟᱝ ᱪᱟᱵᱟ ᱞᱮᱢ ᱜᱚᱢᱠᱮ, ᱛᱟᱨᱯᱚᱨᱮ ᱮᱴᱟᱜᱟᱜ ᱵᱩᱞ ᱫᱚ᱾ ᱠᱷᱟᱹᱞᱤ ᱦᱟᱺᱰᱤ ᱜᱮᱵᱤᱱ ᱧᱮᱞ ᱧᱟᱢᱮᱜᱼᱟ᱾ ᱦᱟᱺᱰᱤ ᱨᱮ ᱟᱞᱠᱳᱦᱚᱞᱤᱥᱴ ᱢᱟᱛᱨᱚ 5% ᱢᱮᱱᱟᱜᱼᱟ᱾ ᱮᱠᱥᱟᱭᱤᱡᱽ ᱰᱤᱯᱟᱨᱴᱢᱮᱱᱴ ᱠᱚ ᱞᱟᱹᱭᱟ, ᱟᱠᱚᱣᱟᱜ ᱞᱟᱹᱭ ᱜᱮ, ᱛᱤᱱᱟᱹᱜ ᱥᱟᱹᱨᱤ ᱛᱤᱱᱟᱹᱜ ᱠᱷᱟᱹᱞᱤ ᱚᱱᱟ ᱫᱚ ᱟᱠᱚ ᱜᱮᱠᱚ ᱵᱟᱲᱟᱭᱟ᱾ ᱦᱟᱺᱰᱤ ᱨᱮᱱᱟᱜ ᱫᱚ, ᱮᱱᱠᱷᱟᱱ ᱯᱟᱹᱨᱣᱟᱹ ᱨᱮᱱᱟᱜ ᱢᱤᱫ ᱫᱤᱱ ᱜᱟᱱ ᱵᱤᱱ ᱨᱚᱲ ᱵᱤᱰᱟᱹᱣᱮᱜᱼᱟ ᱯᱟᱹᱨᱣᱟᱹ ᱵᱟᱨᱮᱛᱮ? ᱵᱟᱹᱵᱤᱱ ᱨᱚᱲ ᱵᱤᱰᱟᱹᱣᱮᱜᱼᱟ᱾ ᱯᱟᱹᱨᱣᱟᱹ ᱵᱟᱨᱮ ᱛᱮᱫᱚ ᱵᱟᱹᱵᱤᱱ ᱨᱚᱲ ᱵᱤᱰᱟᱹᱣᱮᱜᱼᱟ᱾ ᱡᱟᱦᱟᱸ ᱯᱟᱹᱨᱣᱟᱹ ᱧᱩ ᱞᱮᱠᱷᱟᱱ, ᱢᱤᱫ ᱜᱤᱞᱟᱹᱥ ᱧᱩ ᱞᱮᱠᱷᱟᱱ ᱜᱮᱠᱚ ᱜᱩᱡᱩᱜ ᱠᱟᱱᱟ᱾ ᱦᱟᱺᱰᱤ ᱧᱩ ᱛᱮ ᱵᱟᱠᱚ ᱜᱚᱡ ᱟᱠᱟᱱᱟ᱾ ᱢᱤᱫ ᱜᱤᱞᱟᱹᱥ ᱯᱟᱹᱨᱣᱟᱹ ᱧᱩ ᱠᱚ ᱜᱩᱡᱩᱜ ᱠᱟᱱᱟ, ᱵᱮᱨᱵᱟᱫ ᱜᱤᱰᱤ ᱠᱟᱱᱟ ᱠᱚ᱾ ᱚᱱᱟ ᱯᱟᱹᱨᱣᱟᱹ ᱤᱫᱤ ᱠᱟᱛᱮ ᱢᱤᱫ ᱫᱷᱟᱣ ᱜᱮᱵᱤᱱ ᱨᱚᱲ ᱟᱠᱟᱫᱼᱟ? ᱵᱟᱹᱵᱤᱱ ᱨᱚᱲᱟ᱾ ᱛᱚ ᱚᱱᱟ ᱞᱮᱠᱟᱱ ᱠᱟᱛᱷᱟ, ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱠᱤᱱ ᱪᱷᱤ ᱛᱷᱩᱣᱟᱜ ᱠᱟᱱᱟ ᱟᱵᱚᱣᱟᱜ ᱥᱟᱶᱛᱟ, ᱛᱚ ᱟᱵᱚᱣᱟᱜ ᱥᱟᱶᱛᱟ ᱟᱵᱚ ᱜᱮᱵᱚᱱ ᱵᱟᱧᱪᱟᱣ ᱫᱚᱦᱚᱭᱟ᱾ ᱩᱱᱤᱭᱟᱜ ᱫᱚ ᱚᱱᱠᱟᱱ ᱜᱮ ᱛᱟᱭᱟ, ᱪᱮᱠᱟᱛᱮ ᱱᱤᱛᱚᱜ ᱮ ᱵᱩᱞ ᱟᱠᱟᱱᱟ, ᱟᱹᱰᱤ ᱥᱚᱠᱛᱚᱭ ᱵᱩᱞ ᱟᱠᱟᱱᱟ᱾ ᱱᱟ ᱟᱡᱟᱜ ᱡᱟᱹᱛᱤ ᱨᱮᱱ ᱦᱚᱲᱮ ᱴᱷᱤᱠᱟᱹᱭᱮᱫ ᱠᱚᱣᱟ, ᱱᱟ ᱟᱡᱟᱜ ᱥᱟᱶᱛᱟᱭ ᱴᱷᱤᱠᱟᱹᱭᱮᱫᱼᱟ, ᱱᱟ ᱟᱡᱟᱜ ᱟᱹᱛᱩ ᱫᱤᱥᱚᱢᱮ ᱴᱷᱤᱠᱟᱹᱭᱮᱫᱼᱟ, ᱱᱟ ᱟᱠᱚᱨᱮᱱ ᱯᱮᱲᱟ ᱯᱩᱨᱵᱷᱩᱭ ᱴᱷᱤᱠᱟᱹᱭᱮᱫ ᱠᱚᱣᱟ᱾ ᱱᱟ ᱟᱡᱟᱜ ᱡᱟᱹᱛᱤ ᱵᱟᱭ ᱴᱷᱤᱠᱟᱹ ᱞᱮᱫ ᱛᱮ ᱟᱨᱦᱚᱸ ᱪᱮᱫ ᱠᱚ ᱪᱚᱝ ᱮᱴᱟᱜ ᱡᱟᱹᱛᱤ ᱥᱮᱫ ᱨᱮ ᱜᱚᱦᱟᱲ ᱪᱟᱞᱟᱜ ᱠᱟᱱᱟ᱾ ᱟᱫᱚ ᱢᱟ, ᱱᱚᱜᱼᱚ ᱱᱟ ᱠᱚ ᱩᱭᱦᱟᱹᱨ ᱵᱟᱲᱟ ᱠᱟᱛᱮ ᱜᱮ ᱛᱮᱦᱮᱧ ᱫᱚᱧ ᱢᱩᱪᱟᱹᱫᱮᱫ ᱛᱟᱵᱚᱱᱟ᱾ ᱟᱯᱮ ᱜᱮ ᱵᱤᱪᱟᱹᱨ ᱟᱹᱪᱩᱨ ᱯᱮ, ᱥᱟᱹᱨᱤ ᱚᱠᱟ ᱠᱟᱱᱟ, ᱠᱷᱟᱹᱞᱤ ᱚᱠᱟ ᱠᱟᱱᱟ᱾ ᱟᱨ ᱢᱩᱪᱟᱹᱫ ᱨᱮ ᱱᱮᱦᱚᱨ ᱫᱚ ᱱᱚᱣᱟ ᱜᱮ, ᱛᱤᱱᱟᱹᱜ ᱜᱟᱱ ᱤᱧᱟᱹᱜ ᱤᱭᱩᱴᱩᱵᱽ ᱨᱮᱱ ᱫᱩᱞᱟᱹᱲᱤᱭᱟᱹ ᱪᱚᱝ ᱢᱮᱱᱟᱜ ᱟᱠᱟᱫ ᱠᱚ, ᱩᱱᱠᱩ ᱛᱩᱞᱩᱡ ᱢᱟ ᱥᱟᱨᱦᱟᱣ ᱜᱮ᱾ ᱩᱱᱠᱩ ᱫᱩᱞᱟᱹᱲᱤᱭᱟᱹ ᱠᱷᱚᱱ ᱢᱟᱹᱫᱽ ᱨᱮ ᱡᱟᱦᱟᱸ ᱥᱟᱵᱡᱮᱠᱴ ᱠᱟᱱᱟ, ᱥᱟᱛᱟᱢ ᱠᱟᱱᱟ, ᱚᱱᱟ ᱫᱚ ᱵᱟᱝ ᱠᱚᱢᱮᱱᱴ ᱠᱟᱛᱮ ᱮᱴᱟᱜᱟᱜ ᱠᱚ ᱠᱚᱢᱮᱱᱴ ᱮᱫᱼᱟ᱾ ᱚᱱᱠᱟ ᱫᱚ ᱵᱚᱭᱦᱟ ᱵᱟᱝ ᱜᱮ᱾ ᱵᱟᱦᱟ ᱥᱮᱨᱮᱧ ᱡᱚᱦᱚᱜ ᱞᱟᱜᱽᱬᱮ ᱪᱮᱫᱟᱜ ᱯᱮ ᱥᱮᱨᱮᱧᱟ? ᱵᱟᱦᱟ ᱮᱱᱮᱡ ᱥᱮᱨᱮᱧ ᱡᱚᱦᱚᱜ ᱞᱟᱜᱽᱬᱮ ᱪᱮᱫᱟᱜ ᱯᱮ ᱥᱮᱨᱮᱧᱟ? ᱵᱟᱯᱞᱟ ᱵᱤᱦᱟᱹ ᱨᱮ ᱟᱯᱮ ᱨᱤᱸᱡᱟᱹ ᱪᱮᱫᱟᱜ ᱯᱮ ᱥᱮᱨᱮᱧᱟ? ᱩᱱ ᱡᱚᱦᱚᱜ ᱫᱚᱝ ᱠᱚ ᱥᱮᱨᱮᱧᱟ, ᱵᱟᱦᱟ ᱥᱮᱨᱮᱧ ᱫᱚ ᱥᱮᱨᱮᱧ ᱠᱚ ᱥᱮᱨᱮᱧᱟ᱾ ᱚᱱᱮ ᱚᱱᱠᱟ ᱜᱮ ᱡᱟᱦᱟᱸ ᱥᱟᱛᱟᱢ ᱠᱟᱱᱟ, ᱥᱟᱵᱡᱮᱠᱴ ᱠᱟᱱᱟ, ᱚᱱᱟ ᱪᱮᱛᱟᱱ ᱨᱮᱵᱚ ᱟᱨᱜᱩᱢᱮᱱᱴᱟ, ᱚᱱᱟ ᱵᱚ ᱜᱟᱯᱟᱞ, ᱚᱱᱟ ᱪᱮᱛᱟᱱ ᱨᱮ ᱠᱚᱢᱮᱱᱴ ᱛᱟᱵᱚᱱ ᱢᱟ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱢᱟ, ᱞᱟᱹᱯᱟᱹᱭ ᱵᱚᱱ, ᱛᱚᱯᱞᱟᱥ ᱟᱵᱚᱱ, ᱜᱟᱯᱟᱞᱢᱟᱨᱟᱣ ᱵᱚᱱ᱾ ᱢᱟ ᱮᱱᱠᱷᱟᱱ ᱡᱚᱦᱟᱨ ᱜᱮ᱾